ᱥᱮᱱ ᱠᱟᱛᱮ ᱵᱷᱟᱥᱚᱱ ᱛᱮ ᱛᱤᱱᱟᱹᱜ ᱦᱚᱲ ᱵᱟᱝ ᱠᱚ ᱟᱸᱡᱚᱢᱟ, ᱚᱱᱟ ᱠᱷᱚᱱ ᱵᱤᱥᱛᱤ ᱫᱚ ᱦᱚᱲ, ᱢᱟᱱᱮ ᱱᱚᱣᱟ ᱫᱚ ᱮᱠᱴᱩ ᱛᱟᱹᱨᱤᱠᱟ ᱠᱟᱱᱟ, ᱢᱟᱱᱮ ᱯᱨᱮᱡᱮᱱᱴ ᱟᱠᱚᱣᱟᱢ ᱟᱠᱚ ᱛᱟᱞᱟᱨᱮ, ᱢᱟᱱᱮ ᱞᱟᱸᱫᱟ ᱞᱟᱸᱫᱟ ᱛᱮ, ᱠᱟᱛᱷᱟ ᱠᱟᱛᱷᱟ ᱛᱮ, ᱜᱟᱯᱟᱞᱢᱟᱨᱟᱣ ᱛᱮ, ᱠᱟᱹᱦᱱᱤ ᱞᱮᱠᱟᱛᱮᱢ ᱩᱫᱩᱜᱟᱫ ᱠᱚᱣᱟ, ᱟᱫᱚ ᱦᱚᱲ ᱟᱹᱰᱤ ᱪᱟᱸᱰᱮ ᱠᱚ ᱮᱠᱥᱮᱯᱴᱟ᱾ ᱚᱱᱟ ᱠᱷᱟᱹᱛᱤᱨ ᱦᱮᱞᱳ ᱵᱚᱭᱦᱟ ᱠᱚ, ᱛᱚᱵᱮ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧ ᱫᱚ ᱟᱨᱦᱚᱸᱧ ᱦᱮᱡ ᱮᱱᱟ ᱱᱚᱰᱮ, ᱚᱠᱟᱴᱟᱜ ᱫᱚ ᱟᱨᱴᱤᱥᱴ ᱵᱷᱤᱞᱮᱡᱽ ᱠᱚ ᱵᱮᱱᱟᱣ ᱟᱠᱟᱫ᱾ ᱱᱚᱰᱮ ᱟᱭᱢᱟ ᱞᱮᱠᱟᱱ ᱡᱩᱫᱟᱹ ᱡᱩᱫᱟᱹ ᱥᱴᱮᱴ ᱟᱨ ᱠᱟᱱᱴᱨᱤ ᱠᱷᱚᱱ ᱠᱚ ᱫᱚᱦᱚ ᱟᱠᱟᱫ ᱠᱚᱣᱟ ᱱᱚᱰᱮ ᱜᱮ᱾ ᱟᱫᱚ ᱱᱚᱰᱮ ᱜᱮ ᱢᱮᱱᱟᱜ ᱠᱚᱣᱟ ᱟᱵᱚᱨᱮᱱ ᱡᱟᱢᱥᱮᱫᱽᱯᱩᱨ ᱨᱮᱱ ᱥᱟᱱᱛᱟᱞ ᱵᱚᱭᱦᱟ ᱟᱨ ᱫᱟᱫᱟ ᱛᱟᱠᱚ ᱫᱚ᱾ ᱟᱫᱚ ᱫᱮᱞᱟ ᱛᱮᱦᱮᱧ ᱚᱸᱰᱮ ᱩᱱᱠᱩ ᱥᱟᱶ ᱛᱷᱚᱲᱟ ᱜᱟᱱ ᱵᱚᱱ ᱜᱟᱞᱢᱟᱨᱟᱣ ᱞᱮᱱ ᱜᱮ᱾ ᱚᱸᱰᱮ ᱠᱚ ᱫᱚᱦᱚ ᱟᱠᱟᱫ ᱠᱚᱣᱟ᱾ ᱟᱫᱚ ᱜᱟᱞᱢᱟᱨᱟᱣ ᱫᱚ ᱟᱹᱰᱤ ᱜᱟᱱ ᱜᱮᱞᱮ ᱮᱦᱚᱵ ᱤᱫᱤ ᱠᱮᱫᱟ᱾ ᱟᱫᱚ ᱛᱷᱚᱲᱟ ᱜᱟᱱ ᱟᱨᱦᱚᱸ ᱠᱩᱞᱤ ᱠᱩᱯᱞᱤ ᱠᱚ ᱛᱟᱦᱮᱱᱟ, ᱟᱫᱚ ᱚᱱᱟ ᱵᱚᱱ ᱜᱟᱞᱢᱟᱨᱟᱜᱼᱟ ᱦᱟᱸᱜ᱾ ᱦᱮᱸ, ᱟᱫᱚ ᱥᱟᱱᱟᱢ ᱠᱚᱜᱮ ᱟᱨᱦᱚᱸ ᱥᱟᱹᱜᱩᱱ ᱫᱟᱨᱟᱢ ᱱᱚᱣᱟ ᱱᱟᱣᱟ ᱢᱤᱫᱴᱮᱱ ᱵᱷᱤᱰᱤᱭᱳ ᱨᱮ᱾ ᱟᱫᱚ ᱛᱮᱦᱮᱧ, ᱦᱚᱞᱟ ᱱᱚᱰᱮ 28 ᱛᱟᱹᱨᱤᱠᱷ ᱨᱮ ᱠᱚ ᱦᱮᱡ ᱠᱟᱱᱟ ᱡᱟᱢᱥᱮᱫᱽᱯᱩᱨ ᱨᱮᱱ, ᱚᱠᱟᱴᱟᱜ ᱫᱚ ᱢᱟᱭᱫᱤᱥ ᱟᱨᱴᱤᱥᱴ ᱮᱥᱳᱥᱤᱭᱮᱥᱚᱱ ᱥᱮᱫ ᱠᱷᱚᱱ᱾ ᱟᱫᱚ ᱦᱚᱞᱟ ᱜᱮ ᱱᱚᱰᱮ ᱠᱚᱠᱨᱟᱡᱷᱟᱲ ᱨᱮᱫᱚ ᱱᱚᱰᱮ 30 ᱛᱟᱹᱨᱤᱠᱷ, ᱚᱠᱟᱴᱟᱜ ᱫᱚ ᱱᱚᱣᱟ ᱵᱳᱰᱳᱯᱷᱟ ᱠᱟᱞᱪᱟᱨᱟᱞ ᱠᱚᱢᱯᱞᱮᱠᱥ ᱨᱮ ᱯᱷᱟᱥᱴ ᱤᱱᱴᱟᱨᱱᱮᱥᱱᱟᱞ ᱟᱨᱴᱤᱥᱴ ᱮᱥᱳᱥᱤᱭᱮᱥᱚᱱ ᱨᱮᱱᱟᱜ ᱯᱷᱮᱥᱴᱤᱵᱷᱟᱞ ᱦᱩᱭᱩᱜ ᱠᱟᱱᱟ᱾ ᱟᱫᱚ ᱱᱚᱰᱮ ᱠᱚ ᱱᱮᱣᱛᱟ ᱦᱚᱪᱚ ᱠᱟᱱᱟ᱾ ᱟᱫᱚ ᱦᱚᱞᱟ ᱱᱩᱠᱩᱣᱟᱜ ᱥᱳ ᱛᱟᱦᱮᱸ ᱠᱟᱱᱟ᱾ ᱟᱫᱚ ᱦᱚᱞᱟᱧ ᱧᱮᱞ ᱠᱮᱫᱟ ᱟᱨ ᱚᱱᱟ ᱚᱠᱟᱴᱟᱜ ᱵᱷᱤᱰᱤᱭᱳ, ᱚᱱᱟ ᱦᱚᱸᱧ ᱟᱲᱟᱜ ᱠᱟᱫᱟ ᱦᱟᱸᱜ, ᱚᱱᱟ ᱦᱚᱸ ᱤᱧᱟᱹᱜ ᱤᱭᱩᱴᱤᱭᱩᱵᱽ ᱪᱮᱱᱮᱞ ᱨᱮᱜᱮᱧ ᱟᱯᱞᱳᱰ ᱫᱟ ᱦᱟᱸᱜ᱾ ᱟᱫᱚ ᱛᱮᱦᱮᱧ ᱱᱩᱠᱩ ᱠᱚ ᱵᱤᱫᱟᱹᱭ ᱪᱟᱞᱟᱜ ᱞᱟᱹᱜᱤᱫ ᱱᱚᱰᱮ ᱠᱷᱚᱱ᱾ ᱟᱫᱚ ᱱᱩᱠᱩ ᱠᱚ ᱥᱟᱶ ᱠᱟᱹᱴᱤᱡ ᱵᱚᱱ ᱜᱟᱞᱢᱟᱨᱟᱣ ᱞᱮᱱ ᱜᱮ ᱡᱮ ᱱᱩᱠᱩ ᱠᱚ ᱪᱮᱫ ᱞᱮᱠᱟᱛᱮ ᱱᱚᱣᱟ ᱮᱠᱴᱤᱝ ᱞᱟᱭᱤᱱ ᱨᱮ ᱦᱤᱡᱩᱜ ᱠᱚ ᱜᱚᱴᱟ ᱠᱮᱫᱟ᱾ ᱟᱨ ᱱᱚᱣᱟ ᱫᱚ ᱚᱠᱟᱴᱟᱜ ᱫᱚ ᱰᱨᱟᱢᱟ, ᱱᱚᱣᱟ ᱫᱚ ᱚᱱᱟ ᱚᱯᱮᱨᱟ ᱠᱚᱨᱮ ᱠᱷᱚᱱ ᱫᱚ ᱟᱹᱰᱤ ᱡᱩᱫᱟᱹ ᱜᱮᱭᱟ᱾ ᱟᱫᱚ ᱱᱚᱣᱟ ᱜᱮ ᱠᱟᱹᱴᱤᱡ ᱱᱩᱠᱩ ᱴᱷᱮᱡ ᱠᱷᱚᱱ ᱜᱮᱵᱚᱱ ᱵᱟᱰᱟᱭ ᱠᱟᱜ ᱞᱮᱜᱮ᱾ ᱛᱚᱵᱮ ᱫᱟᱫᱟ, ᱢᱟᱲᱟᱝ ᱨᱮᱜᱮ ᱥᱟᱹᱜᱩᱱ ᱟᱛᱟᱝ ᱫᱟᱨᱟᱢ ᱟᱞᱮᱭᱟᱜ ᱱᱚᱣᱟ ᱪᱮᱱᱮᱞ ᱨᱮ᱾ ᱦᱮᱸ, ᱡᱚᱦᱟᱨ ᱜᱮ᱾ ᱦᱮᱸ, ᱟᱫᱚ ᱢᱟᱲᱟᱝ ᱨᱮᱜᱮ ᱟᱵᱮᱱᱟᱜ ᱩᱯᱨᱩᱢ ᱞᱟᱹᱭ ᱛᱟᱵᱮᱱ᱾ ᱟᱹᱞᱤᱧ ᱫᱚ ᱱᱟᱦᱟᱜ ᱧᱩᱛᱩᱢ ᱫᱚ ᱥᱚᱢᱟᱭ ᱢᱟᱨᱰᱤ᱾ ᱦᱮᱸ ᱥᱮ, ᱚᱱᱠᱟ ᱫᱚ ᱟᱞᱮ ᱯᱟᱦᱴᱟ ᱫᱚ, ᱟᱞᱮ ᱚᱱᱠᱟ ᱫᱚ ᱡᱤᱞᱟ ᱦᱤᱥᱟᱹᱵ ᱛᱮ ᱞᱟᱹᱭ ᱞᱮᱠᱷᱟᱱ ᱫᱚ ᱥᱚᱨᱟᱭᱠᱮᱞᱟ ᱠᱷᱟᱨᱥᱟᱣᱟ ᱡᱮᱞᱟ ᱯᱟᱲᱟᱜ ᱛᱟᱞᱮᱭᱟ᱾ ᱟᱨ ᱚᱱᱠᱟ ᱫᱤᱥᱚᱢ ᱢᱮᱱ ᱞᱮᱠᱷᱟᱱ ᱟᱵᱚ ᱦᱚᱲ ᱠᱚᱛᱮ, ᱦᱚᱲᱛᱮ ᱡᱩᱫᱤ ᱫᱤᱥᱚᱢ ᱞᱟᱹᱭ ᱠᱷᱟᱱ ᱫᱚ ᱥᱤᱧ ᱫᱤᱥᱚᱢ ᱯᱟᱲᱟᱜᱼᱟ᱾ ᱦᱳᱭ᱾ ᱦᱮᱸ, ᱟᱨ ᱦᱚᱞᱟᱱᱟᱜ ᱚᱠᱟᱴᱟᱜ ᱫᱚ ᱠᱮᱨᱮᱠᱴᱟᱨ, ᱟᱪᱪᱷᱟ, ᱱᱚᱛᱮ ᱫᱟᱫᱟ ᱦᱚᱸ ᱢᱮᱱᱟᱭᱟ, ᱢᱟ ᱟᱫᱚ ᱢᱟᱲᱟᱝ ᱨᱮᱜᱮ ᱟᱭᱟᱜ ᱩᱯᱨᱩᱢᱮ ᱞᱟᱹᱭ ᱞᱟᱦᱟᱭᱟ᱾ ᱡᱚᱦᱟᱨ ᱜᱮ ᱥᱟᱱᱟᱢ ᱠᱚᱜᱮ᱾ ᱤᱧᱟᱹᱜ ᱧᱩᱛᱩᱢ ᱫᱚ ᱨᱟᱢᱪᱚᱸᱫᱽᱨ ᱢᱟᱨᱰᱤ, ᱟᱨ ᱚᱱᱠᱟ ᱫᱚ ᱡᱮᱞᱟ ᱦᱤᱥᱟᱹᱵ ᱛᱮᱫᱚ ᱱᱟᱦᱟᱜ ᱯᱩᱨᱵᱤ ᱥᱤᱝᱵᱷᱩᱢ, ᱟᱨ ᱟᱹᱛᱩ ᱠᱚᱫᱚ ᱱᱟᱦᱟᱜ ᱫᱷᱤᱨᱚᱲ᱾ ᱟᱨ ᱦᱮᱸ ᱢᱟ, ᱦᱚᱸᱜᱼᱚ ᱱᱚᱛᱮ ᱛᱟᱭᱱᱚᱢ ᱥᱮᱫ ᱨᱮ ᱟᱨᱦᱚᱸ ᱢᱮᱱᱟᱭᱟ, ᱢᱟ ᱱᱩᱭ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱦᱟᱸᱜ ᱵᱤᱥᱟᱞ ᱢᱟᱨᱰᱤ, ᱟᱨ ᱤᱧ ᱫᱚ ᱱᱟᱦᱟᱜ ᱱᱚᱣᱟ ᱥᱟᱨᱟᱭᱠᱮᱞᱟ ᱰᱤᱥᱴᱨᱤᱠᱴ ᱨᱤᱱᱤᱡ ᱠᱟᱹᱱᱟᱹᱧ, ᱡᱷᱟᱲᱠᱷᱚᱸᱰ ᱨᱤᱱᱤᱡ᱾ ᱟᱨ ᱱᱚᱣᱟ ᱫᱚ ᱯᱨᱚᱛᱷᱚᱢ ᱠᱟᱱᱟ ᱡᱮ ᱟᱥᱟᱢᱤᱧ ᱦᱮᱡ ᱟᱠᱟᱱᱟ᱾ ᱦᱮᱸ, ᱟᱨ ᱟᱥᱟᱢ ᱦᱮᱡ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱹᱰᱤ ᱢᱚᱡᱽ᱾ ᱟᱞᱮ ᱠᱷᱚᱱ ᱫᱚ ᱢᱟᱱᱮ ᱮᱠᱫᱚᱢ ᱱᱚᱰᱮᱱᱟᱜ ᱤᱭᱟᱹ ᱫᱚ ᱟᱹᱰᱤ ᱜᱮ ᱢᱟᱱᱮ ᱤᱭᱟᱹ ᱛᱮᱫ ᱜᱮ ᱵᱚᱫᱚᱞ ᱜᱮᱭᱟ᱾ ᱢᱟᱱᱮ ᱱᱚᱰᱮᱱᱟᱜ ᱡᱟᱦᱟᱸ ᱦᱟᱥᱟ ᱠᱚ ᱢᱮᱱ ᱠᱮᱫ, ᱯᱩᱨᱟᱹ ᱯᱟᱨᱭᱟᱵᱚᱨᱚᱱ ᱛᱮᱫ ᱜᱮ ᱵᱚᱫᱚᱞ ᱜᱮᱭᱟ᱾ ᱟᱞᱮ ᱫᱚ ᱱᱤᱛᱚᱝ ᱚᱱᱟ ᱮᱨᱤᱭᱟ ᱫᱚ ᱢᱟᱱᱮ ᱤᱱᱰᱟᱥᱴᱨᱤᱭᱟᱞ ᱠᱚ ᱵᱟᱲᱦᱟᱣ ᱟᱠᱟᱱ ᱛᱮ ᱢᱟᱱᱮ ᱮᱠᱞᱮ ᱠᱩᱪᱤᱛ ᱥᱟᱭ ᱟᱠᱟᱱᱟ᱾ ᱟᱨ ᱱᱚᱰᱮ ᱫᱚ ᱟᱹᱰᱤ ᱯᱷᱟᱫᱟ ᱯᱷᱟᱫᱟ ᱜᱮ ᱮᱠᱫᱚᱢ ᱴᱟᱺᱰᱤ ᱫᱤᱥᱚᱢ ᱞᱮᱠᱟ ᱟᱹᱭᱠᱟᱹᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱚᱣᱟ ᱠᱚᱨᱮ ᱡᱟᱦᱟᱸ ᱢᱟᱱᱮ ᱧᱮᱞ ᱮᱫᱟ, ᱱᱚᱣᱟ ᱚᱲᱟᱜ ᱫᱩᱣᱟᱹᱨ ᱠᱚ ᱟᱞᱮᱭᱟᱜ ᱪᱷᱮᱛᱨᱚ ᱠᱷᱚᱱ ᱫᱚ ᱮᱠᱫᱚᱢ ᱜᱮ ᱡᱩᱫᱟᱹ ᱜᱮᱭᱟ᱾ ᱟᱞᱮ ᱫᱚ ᱱᱚᱝᱠᱟᱱ ᱚᱲᱟᱜ ᱠᱚᱢ ᱵᱮᱱᱟᱣ ᱟᱠᱟᱫ ᱠᱷᱟᱱ ᱟᱫᱚ ᱢᱤᱫ ᱫᱤᱱ ᱵᱟᱨ ᱥᱤᱧ ᱛᱮᱠᱚ ᱡᱚᱢ ᱪᱟᱵᱟᱭᱟ, ᱦᱩᱛᱤᱭᱟᱠᱚ᱾ ᱦᱮᱸ, ᱩᱱᱠᱩ ᱤᱭᱟᱹ ᱵᱩᱱᱩᱢ ᱵᱷᱩᱠᱩ ᱵᱷᱩᱠᱩ, ᱩᱱᱠᱩ ᱠᱚ ᱚᱰᱚᱠᱚᱜᱼᱟ᱾ ᱟᱫᱚ ᱱᱚᱣᱟ ᱫᱚ ᱱᱚᱝᱠᱟᱛᱮ ᱟᱨᱦᱚᱸ ᱟᱯᱱᱟᱨᱟᱜ ᱡᱮᱨᱮᱲ ᱠᱚᱫᱚ ᱡᱚᱛᱚ ᱠᱚ ᱤᱭᱟᱹ ᱪᱟᱵᱟᱭᱟ᱾ ᱟᱨ ᱯᱩᱨᱟᱹ ᱱᱚᱣᱟ ᱡᱟᱦᱟᱸ ᱜᱮ ᱤᱭᱟᱹ ᱠᱚ ᱢᱮᱱᱟᱜᱼᱟ, ᱥᱟᱹᱣᱲᱤ ᱠᱚ ᱮᱢᱟᱱ ᱠᱚ, ᱱᱚᱣᱟ ᱠᱚᱫᱚ ᱠᱚ ᱡᱚᱢ ᱪᱟᱵᱟᱭᱟ ᱦᱩᱱᱟᱹᱝ᱾ ᱟᱫᱚ ᱱᱚᱰᱮᱱᱟᱜ ᱦᱟᱥᱟ ᱨᱮ ᱚᱱᱠᱟᱱ ᱡᱤᱱᱤᱥ ᱠᱚ ᱵᱟᱭ ᱧᱮᱞᱚᱜᱚᱜ ᱠᱟᱱᱟ᱾ ᱟᱨ ᱫᱚᱥᱟᱨ ᱡᱤᱱᱤᱥ ᱠᱟᱱᱟ, ᱢᱟᱱᱮ ᱟᱞᱮᱭᱟᱜ ᱫᱚ ᱡᱟᱦᱟᱸ ᱞᱮᱠᱟ ᱱᱚᱣᱟ ᱫᱚ ᱯᱩᱨᱟᱹ ᱵᱟᱹᱞᱩᱭ ᱮᱨᱤᱭᱟ ᱠᱟᱱᱟ, ᱟᱞᱮᱭᱟᱜ ᱫᱚ ᱯᱩᱨᱟᱹ ᱯᱟᱴᱷᱟᱨᱤ ᱮᱨᱤᱭᱟ ᱠᱟᱱᱟ᱾ ᱢᱟᱱᱮ ᱵᱤᱨ ᱫᱷᱟᱨᱟ ᱜᱮᱭᱟ᱾ ᱦᱮᱸ, ᱦᱮᱸ᱾ ᱱᱚᱛᱮ ᱫᱚ ᱚᱱᱠᱟ ᱵᱤᱨ ᱫᱚ ᱵᱟᱭ ᱧᱮᱞᱚᱜᱚᱜ ᱠᱟᱱᱟ ᱱᱚᱣᱟ ᱤᱭᱟᱹ ᱠᱚᱨᱮ ᱫᱚ᱾ ᱮᱱᱮ ᱮᱱᱛᱮ ᱛᱷᱚᱲᱟ ᱜᱟᱱ ᱢᱟᱱᱮ ᱪᱟᱭ ᱵᱟᱜᱟᱱ ᱥᱮᱱ ᱪᱟᱞᱟᱣ ᱞᱮᱱᱠᱷᱟᱱ ᱛᱷᱚᱲᱟ ᱵᱤᱨ ᱫᱚ ᱧᱮᱞᱚᱜ ᱠᱟᱱᱟ᱾ ᱱᱚᱝᱠᱟ ᱤᱭᱟᱹ ᱫᱚ ᱵᱟᱭ ᱟᱹᱭᱠᱟᱹᱜ ᱠᱟᱱᱟ᱾ ᱦᱮᱸ, ᱱᱚᱛᱮ ᱫᱚ ᱟᱹᱰᱤ ᱠᱚᱢ ᱡᱟᱭᱜᱟ ᱨᱮᱜᱮ ᱚᱠᱟᱴᱟᱜ ᱫᱚ ᱟᱨᱟᱜ ᱦᱟᱥᱟ᱾ ᱦᱟᱱᱛᱮ ᱟᱯᱮ ᱥᱮᱫ ᱫᱚ ᱡᱟᱹᱥᱛᱤ ᱟᱨᱟᱜ ᱦᱟᱥᱟ ᱜᱮ? ᱦᱮᱸ, ᱟᱨᱟᱜ ᱦᱟᱥᱟ ᱜᱮ ᱟᱹᱰᱤ᱾ ᱦᱮᱸ, ᱦᱮᱸ᱾ ᱱᱚᱛᱮ ᱫᱚ ᱠᱷᱟᱹᱞᱤ ᱚᱱᱟ ᱵᱩᱨᱩ ᱥᱮᱫ ᱜᱮ ᱧᱟᱢᱚᱜᱼᱟ ᱟᱨᱟᱜ ᱦᱟᱥᱟ ᱫᱚ᱾ ᱟᱨ ᱠᱷᱟᱱ ᱫᱚ ᱵᱟᱝ ᱧᱟᱢᱚᱜᱼᱟ᱾ ᱟᱨ ᱦᱚᱸᱜᱼᱚᱭ ᱟᱹᱰᱤ ᱢᱚᱡᱽ ᱠᱚ ᱵᱮᱱᱟᱣ ᱠᱟᱫᱟ ᱛᱷᱚᱲᱟ ᱢᱤᱫ ᱵᱟᱨ ᱫᱤᱱ ᱞᱟᱹᱜᱤᱫ ᱱᱚᱣᱟ ᱥᱟᱹᱣᱲᱤ ᱚᱲᱟᱜ᱾ ᱟᱫᱚ ᱟᱪᱪᱷᱟ, ᱦᱟᱱᱛᱮ ᱟᱯᱮ ᱥᱮᱫ ᱫᱚ ᱱᱤᱛᱚᱜ ᱪᱮᱫ ᱞᱮᱠᱟ ᱚᱲᱟᱜ ᱠᱚ ᱵᱮᱱᱟᱣ ᱪᱟᱵᱟ ᱠᱮᱫᱟ? ᱪᱮᱛᱟᱱ ᱫᱚ ᱚᱱᱟ ᱤᱴᱟᱹ ᱞᱮᱠᱟᱱᱟᱜ ᱚᱱᱟ ᱵᱟᱝᱜᱮ, ᱱᱤᱛᱚᱝ ᱦᱚᱸ ᱟᱞᱮ ᱢᱟᱱᱮ ᱡᱟᱦᱟᱸᱭ ᱠᱚ ᱢᱟᱱᱮ ᱟᱵᱚ ᱢᱟᱱᱮ ᱵᱚᱨᱛᱚᱢᱟᱱ ᱫᱚ ᱱᱚᱨᱢᱟᱞ ᱦᱚᱲ ᱠᱟᱱᱟ ᱠᱚ, ᱡᱟᱦᱟᱸᱭ ᱵᱚᱞᱮ ᱢᱟᱱᱮ ᱟᱹᱰᱤ ᱚᱠᱚᱭ ᱦᱚᱸ ᱵᱟᱠᱚ ᱪᱟᱹᱠᱨᱤ ᱵᱟᱲᱟᱭᱟ ᱚᱲᱟᱜ ᱠᱚᱨᱮ, ᱛᱚ ᱩᱱᱠᱩ ᱦᱚᱸ ᱱᱤᱛᱚᱝ ᱱᱚᱝᱠᱟ ᱜᱮ ᱚᱲᱟᱜ ᱢᱟᱱᱮ ᱦᱟᱥᱟ ᱛᱮ ᱠᱟᱸᱛ ᱠᱟᱛᱮᱱ, ᱟᱫᱚ ᱪᱮᱛᱟᱱ ᱫᱚ ᱢᱟᱱᱮ ᱢᱟᱫ ᱵᱟᱛᱟ ᱨᱮᱭᱟᱜ ᱠᱚᱜᱮ ᱴᱷᱚᱠᱟ ᱴᱷᱚᱠᱤ ᱠᱟᱛᱮ ᱟᱫᱚ ᱠᱷᱟᱯᱨᱟ ᱛᱮᱠᱚ ᱥᱟᱹᱲᱤᱢᱟ, ᱵᱟᱠᱷᱟᱱ ᱵᱩᱥᱩᱵ ᱛᱮᱠᱚ ᱥᱟᱹᱲᱤᱢᱟ, ᱟᱨ ᱵᱟᱠᱷᱟᱱ ᱴᱟᱞᱤ ᱠᱚ ᱞᱟᱜᱟᱣᱟ᱾ ᱱᱤᱛᱚᱜᱟᱜ ᱥᱚᱢᱚᱭ ᱨᱮᱫᱚ ᱟᱞᱵᱮᱥᱴᱟᱨ ᱥᱩᱵᱤᱫᱷᱟ ᱟᱠᱟᱱᱟ, ᱟᱞᱵᱮᱥᱴᱟᱨ ᱠᱚᱠᱚ ᱞᱟᱜᱟᱣᱮᱫᱟ, ᱢᱟᱱᱮ ᱠᱚᱢ ᱟᱭ ᱣᱟᱞᱟ ᱦᱚᱲ ᱫᱚ᱾ ᱟᱨ ᱚᱱᱟ ᱠᱷᱚᱱ ᱡᱩᱫᱤ ᱵᱟᱹᱲᱛᱤ ᱠᱚ ᱟᱭᱮᱫᱟ, ᱮᱱᱠᱷᱟᱱ ᱩᱱᱠᱩ ᱫᱚᱠᱚ ᱪᱷᱟᱛᱮᱫ ᱜᱮᱭᱟ᱾ ᱟᱨ ᱫᱚᱥᱟᱨ ᱠᱟᱛᱷᱟ ᱠᱟᱱᱟ, ᱚᱱᱟ ᱥᱚᱨᱠᱟᱨ ᱯᱟᱦᱴᱟ ᱥᱮᱱ ᱠᱷᱚᱱ ᱱᱤᱛᱚᱝ ᱫᱚ ᱢᱟᱱᱮ PM Awas ᱞᱮᱠᱟᱛᱮ ᱠᱚ ᱧᱟᱢᱮᱫᱼᱟ, ᱛᱚ ᱚᱱᱟ ᱠᱚᱠᱚ ᱵᱮᱱᱟᱣᱮᱫ ᱠᱷᱟᱱ ᱫᱚ ᱚᱱᱟᱨᱮ ᱛᱷᱚᱲᱟ ᱜᱟᱱ ᱟᱯᱱᱟᱨᱟᱜ ᱡᱚᱜᱟᱲ ᱡᱩᱜᱤᱲ ᱞᱟᱜᱟᱣ ᱠᱟᱛᱮ ᱚᱱᱟ ᱠᱚᱠᱚ ᱯᱟᱠᱟ ᱥᱚᱨᱠᱟᱨ ᱥᱮᱫ ᱠᱷᱚᱱ ᱚᱱᱮ ᱧᱟᱢᱚᱜ ᱠᱟᱱ, ᱚᱱᱟ ᱫᱚ ᱴᱤᱱ ᱨᱮᱱᱟᱜ ᱧᱟᱢᱚᱜ ᱠᱟᱱᱟ ᱥᱮ ᱡᱩᱫᱟᱹ? ᱵᱟᱝ, ᱵᱟᱝ, ᱚᱸᱰᱮ ᱫᱚ ᱴᱤᱱ ᱨᱮᱱᱟᱜ ᱫᱚ ᱵᱟᱝ ᱜᱮ, ᱚᱸᱰᱮ ᱫᱚ ᱯᱟᱠᱟ ᱚᱲᱟᱜ ᱜᱮ᱾ ᱯᱟᱠᱟ ᱚᱲᱟᱜ? ᱦᱮᱸ, ᱫᱚ ᱴᱷᱚ ᱨᱩᱢ ᱮᱠ ᱴᱷᱚ ᱪᱟᱹᱞᱤᱢ ᱛᱮᱭᱟᱨ ᱫᱟᱲᱮᱭᱟᱜᱼᱟ᱾ ᱟᱪᱪᱷᱟ, ᱮᱱ ᱨᱮᱦᱚᱸ ᱪᱮᱛᱟᱱ ᱫᱚᱠᱚ ᱰᱷᱟᱞᱟᱭ ᱫᱟ? ᱦᱮᱸ, ᱪᱷᱟᱛ ᱦᱩᱭᱩᱜᱼᱟ, ᱰᱷᱟᱞᱟᱭ ᱦᱩᱭᱩᱜᱼᱟ᱾ ᱟᱪᱪᱷᱟ, ᱟᱥᱟᱢ ᱨᱮᱫᱚ ᱚᱱᱠᱟ ᱫᱚ ᱵᱟᱝ ᱪᱟᱞᱟᱜ ᱠᱟᱱᱟ᱾ ᱟᱥᱟᱢ ᱨᱮᱫᱚ ᱟᱹᱰᱤ ᱠᱚᱢ ᱜᱮᱭᱟ᱾ ᱟᱥᱟᱢ ᱨᱮᱫᱚ ᱱᱚᱣᱟ ᱨᱩᱢ ᱚᱠᱟᱴᱟᱜ ᱢᱮᱱᱟᱜᱼᱟ, ᱱᱚᱣᱟ ᱠᱷᱚᱱ ᱛᱷᱚᱲᱟ ᱜᱟᱱ ᱠᱚ ᱞᱟᱹᱴᱩ ᱧᱚᱜ ᱮᱫᱟ ᱟᱨ ᱪᱮᱛᱟᱱ ᱫᱚ ᱴᱤᱱ ᱚᱲᱟᱜ ᱜᱮᱠᱚ ᱞᱟᱜᱟᱣ, ᱢᱟᱱᱮ ᱴᱤᱱ ᱠᱚ ᱞᱟᱜᱟᱣ ᱮᱫᱟ᱾ ᱱᱚᱸᱰᱮᱱᱟᱜ ᱵᱟᱡᱮᱴ ᱫᱚ ᱛᱷᱚᱲᱟ ᱜᱟᱱ ᱠᱚᱢ ᱧᱚᱜ ᱜᱮᱭᱟ ᱟᱥᱟᱢ ᱨᱮᱱᱟᱜ ᱫᱚ᱾ ᱟᱞᱮ ᱚᱸᱰᱮ 1,30,000 ᱨᱮᱭᱟᱜ ᱵᱟᱡᱮᱴ ᱠᱚ ᱮᱢᱚᱜᱼᱟ᱾ ᱦᱮᱸ, ᱢᱤᱫᱴᱟᱝ ᱢᱟᱱᱮ ᱚᱲᱟᱜ ᱵᱮᱱᱟᱣ ᱞᱟᱹᱜᱤᱫ ᱛᱮ᱾ ᱤᱱᱟᱹᱜ ᱛᱮᱜᱮ ᱦᱩᱭᱩᱜ ᱠᱟᱱᱟ? ᱵᱟᱝ, ᱤᱱᱟᱹᱜ ᱛᱮᱫᱚ ᱵᱟᱭ ᱦᱩᱭ ᱜᱚᱫᱚᱜᱼᱟ, ᱛᱷᱚᱲᱟ ᱟᱯᱱᱟᱨ ᱥᱮᱫ ᱛᱮ ᱞᱟᱜᱟᱣ ᱦᱩᱭᱩᱜᱼᱟ᱾ ᱟᱨ ᱵᱟᱠᱷᱟᱱ ᱫᱚ 1,30,000 ᱛᱮᱫᱚ ᱵᱟᱭ ᱠᱚᱢᱯᱞᱤᱴᱚᱜᱼᱟ᱾ ᱦᱳᱭ, ᱛᱚᱵᱮ ᱦᱮᱸ, ᱟᱨ ᱢᱟᱱᱮ ᱟᱡᱟᱜ ᱢᱚᱛᱚ ᱛᱮᱢ, ᱟᱡᱟᱜ ᱦᱤᱥᱟᱹᱵ ᱛᱮᱢ ᱛᱮᱭᱟᱨᱟ ᱛᱚ᱾ ᱟᱡᱟᱜ ᱦᱤᱥᱟᱹᱵ ᱛᱮ ᱛᱮᱭᱟᱨ ᱞᱮᱠᱷᱟᱱ ᱨᱩᱢ ᱛᱷᱚᱲᱟ ᱜᱟᱱ ᱦᱩᱰᱤᱧᱚᱜᱼᱟ, ᱢᱟᱱᱮ 8 ᱵᱟᱭ 10 ᱨᱮᱭᱟᱜ ᱢᱤᱫᱴᱟᱝ ᱨᱩᱢ ᱛᱟᱦᱮᱱᱟ, ᱮᱱᱠᱷᱟᱱ 8 ᱵᱟᱭ 10 ᱨᱮᱭᱟᱜ ᱫᱚ ᱴᱷᱚ ᱨᱩᱢ ᱵᱮᱱᱟᱜᱼᱟ ᱟᱨ ᱢᱤᱫᱴᱟᱝ ᱤᱭᱟᱹ ᱨᱮᱭᱟᱜ 6 ᱵᱟᱭ 4 ᱨᱮᱭᱟᱜ ᱪᱟᱹᱞᱤ ᱵᱮᱱᱟᱜᱼᱟ᱾ ᱟᱪᱪᱷᱟ᱾ ᱢᱟᱱᱮ ᱴᱳᱴᱟᱞ ᱠᱚᱥᱴ ᱡᱩᱫᱤ ᱞᱟᱢᱵᱟᱭ ᱛᱮᱢ ᱤᱭᱟᱹᱭᱟ, ᱮᱱᱠᱷᱟᱱ ᱫᱚ ᱛᱟᱢ ᱯᱟᱲᱟᱜᱼᱟ ᱱᱟᱛᱮ 17 ᱯᱷᱤᱴ ᱯᱟᱲᱟᱜᱼᱟ ᱱᱚᱝᱠᱟ, ᱟᱨ ᱱᱚᱝᱠᱟᱛᱮ ᱤᱱᱟᱹ ᱢᱚᱴᱟᱢᱩᱴᱤ 14 ᱯᱷᱤᱴ ᱜᱟᱱ᱾ ᱴᱷᱤᱠ ᱜᱮᱭᱟ, ᱟᱹᱰᱤ ᱠᱟᱡᱟᱠ, ᱦᱮᱸ, ᱚᱲᱟᱜ ᱥᱮᱫ ᱜᱮᱵᱚᱱ ᱜᱟᱞᱢᱟᱨᱟᱣ ᱤᱫᱤ ᱠᱮᱫᱟ, ᱚᱠᱟᱴᱟᱜ ᱫᱚ ᱡᱮ ᱱᱩᱠᱩᱣᱟᱜ ᱚᱠᱟᱴᱟᱜ ᱟᱨᱴᱤᱥᱴ ᱠᱟᱱᱟ ᱠᱚ, ᱛᱚᱵᱮ ᱚᱱᱟ ᱠᱚᱨᱮᱱᱟᱜ ᱛᱷᱚᱲᱟ ᱜᱟᱱ ᱱᱤᱛᱚᱜ ᱫᱚᱵᱚᱱ ᱜᱟᱞᱢᱟᱨᱟᱣ ᱠᱟᱜ ᱞᱮᱜᱮ᱾ ᱛᱚᱵᱮ ᱱᱚᱣᱟ ᱚᱠᱟᱴᱟᱜ ᱫᱚ ᱰᱨᱟᱢᱟ ᱤᱭᱟᱹ ᱨᱮ ᱥᱮ ᱱᱚᱣᱟ ᱮᱠᱴᱤᱝ ᱤᱱᱰᱟᱥᱴᱨᱤ ᱨᱮ ᱛᱚ ᱛᱤᱱᱟᱹᱜ ᱵᱚᱪᱷᱚᱨ ᱮᱢ ᱦᱩᱭᱩᱜ ᱠᱟᱱᱟ? ᱟᱥᱟᱢ ᱨᱮᱫᱚ ᱦᱟᱱᱛᱮ ᱟᱥᱟᱢ ᱨᱮᱫᱚ, ᱟᱪᱪᱷᱟ, ᱤᱧ ᱫᱚ ᱟᱢ ᱟᱢ ᱜᱮ ᱦᱟᱸᱜ ᱤᱧ ᱨᱚᱲᱟ, ᱟᱫᱚ ᱟᱞᱚᱯᱮ, ᱵᱟᱝ, ᱵᱟᱝ, ᱚᱱᱟ ᱫᱚ ᱦᱮᱸ, ᱠᱳᱱᱳ ᱟᱥᱠᱮᱛ ᱚᱥᱩᱵᱤᱫᱷᱟ ᱟᱞᱚᱯᱮ ᱵᱩᱡᱷᱟᱹᱣᱟ, ᱪᱮᱫᱟᱜ ᱪᱚᱝ ᱡᱩᱫᱟᱹ ᱡᱩᱫᱟᱹ ᱫᱮᱥ ᱨᱮ ᱡᱩᱫᱟᱹ ᱡᱩᱫᱟᱹ ᱵᱚᱱ ᱜᱟᱞᱢᱟᱨᱟᱜ ᱠᱟᱱᱟ, ᱪᱮᱫ ᱞᱮᱠᱟ ᱟᱸᱡᱚᱢ᱾ ᱱᱚᱣᱟ ᱫᱚ ᱢᱤᱫᱴᱟᱝ ᱡᱟᱦᱟᱸ ᱵᱚᱱ ᱨᱚᱯᱚᱲ ᱠᱟᱱᱟ ᱛᱚ, ᱱᱚᱣᱟ ᱫᱚ ᱡᱮᱱᱟᱨᱮᱞᱤ ᱵᱚᱱ ᱨᱚᱯᱚᱲ ᱠᱟᱱᱟ, ᱦᱮᱸ, ᱥᱟᱦᱤᱛᱛᱤᱠ ᱣᱟᱨᱰ ᱛᱮᱢ ᱨᱚᱯᱚᱲ ᱠᱷᱟᱱ ᱫᱚ ᱟᱵᱮᱱ, ᱟᱯᱮ ᱠᱚ, ᱚᱱᱟ ᱦᱩᱭ ᱫᱟᱲᱮᱭᱟᱜᱼᱟ, ᱦᱮᱸ᱾ ᱟᱫᱚ ᱱᱤᱛᱚᱝ ᱥᱟᱦᱤᱛᱛᱤᱠ ᱛᱮ ᱜᱟᱞᱢᱟᱨᱟᱣ ᱫᱚ ᱟᱹᱰᱤ ᱜᱟᱱ ᱡᱤᱱᱤᱥ ᱠᱚ ᱥᱟᱵ ᱫᱚᱦᱚ ᱦᱩᱭ ᱟᱵᱚ, ᱟᱹᱰᱤ ᱠᱚᱱᱴᱨᱳᱞ ᱦᱩᱭᱩᱜᱼᱟ, ᱦᱮᱸ᱾ ᱟᱫᱚ ᱥᱟᱦᱤᱛᱛᱤᱠ ᱵᱷᱟᱥᱟ ᱛᱮ ᱜᱟᱞᱢᱟᱨᱟᱣ ᱦᱚᱸ ᱠᱟᱹᱴᱤᱡ ᱜᱟᱱ ᱚᱥᱩᱵᱤᱫᱷᱟ ᱜᱚᱫᱚᱜ ᱟᱵᱚᱱ, ᱦᱮᱸ᱾ ᱟᱫᱚ ᱱᱚᱨᱢᱟᱞᱤ ᱜᱟᱞᱢᱟᱨᱟᱣ ᱫᱚ ᱴᱷᱤᱠᱚᱜ ᱜᱮᱭᱟ᱾ ᱚᱱᱠᱟ ᱫᱚ ᱤᱧ ᱫᱚᱧ ᱮᱦᱚᱵ ᱞᱮᱫᱟ ᱱᱚᱣᱟ ᱫᱚ 2006 ᱠᱷᱚᱱ᱾ 2006 ᱠᱷᱚᱱ᱾ 2006 ᱠᱷᱚᱱᱤᱧ ᱮᱦᱚᱵ ᱟᱠᱟᱫᱼᱟ᱾ ᱟᱨ ᱚᱱᱟ ᱞᱟᱦᱟ ᱫᱚ ᱟᱯᱱᱟᱨ ᱦᱚᱸ ᱚᱱᱟ ᱠᱚᱨᱮ ᱱᱟᱦᱟᱜ ᱵᱟᱡᱟᱨ ᱠᱚᱨᱮ ᱜᱮ ᱞᱟᱦᱟ ᱫᱚᱵᱚᱱ ᱛᱟᱦᱮᱸ ᱠᱟᱱᱟ, ᱡᱟᱢᱥᱮᱫᱽᱯᱩᱨ ᱨᱮᱜᱮ᱾ ᱚᱸᱰᱮ ᱠᱷᱚᱱ ᱢᱟᱱᱮ ᱞᱮᱵᱟᱨ ᱣᱟᱨᱠ ᱵᱟᱲᱟᱭ ᱛᱟᱦᱮᱱ ᱵᱚᱱ, ᱞᱮᱵᱟᱨ ᱣᱟᱨᱠ ᱠᱚᱨᱮ ᱵᱟᱵᱟ ᱛᱟᱠᱚ ᱵᱟᱡᱟᱨ ᱨᱮᱠᱚ ᱛᱟᱦᱮᱸ ᱠᱟᱱᱟ᱾ ᱚᱱᱟ ᱠᱚᱨᱮ ᱠᱚ ᱪᱟᱹᱠᱨᱤᱭᱮᱫ ᱛᱟᱦᱮᱸᱫ, ᱮᱱᱠᱷᱟᱱ ᱛᱟᱨᱯᱚᱨᱮ ᱟᱯᱱᱟᱨ ᱦᱚᱸ ᱞᱮᱵᱟᱨ ᱣᱟᱨᱠ ᱵᱟᱲᱟ ᱦᱩᱭᱱᱟ᱾ ᱟᱫᱚ ᱞᱟᱥᱴᱞᱤ ᱢᱟᱱᱮ ᱱᱚᱣᱟ ᱨᱮ ᱦᱮᱡ ᱦᱩᱭᱱᱟ ᱰᱨᱟᱢᱟ ᱨᱮ᱾ ᱟᱨ ᱰᱨᱟᱢᱟ ᱨᱮᱦᱚᱸ ᱯᱨᱚᱛᱷᱚᱢ ᱫᱚ ᱱᱟᱦᱟᱜ ᱟᱯᱱᱟᱨ ᱫᱚ ᱱᱟᱦᱟᱜ ᱯᱩᱭᱥᱟᱹ ᱞᱟᱹᱜᱤᱫ ᱛᱮᱜᱮ ᱦᱮᱡ ᱦᱩᱭ ᱞᱮᱱᱟ ᱯᱷᱟᱥᱴ ᱴᱟᱭᱤᱢ ᱫᱚ᱾ ᱞᱮᱠᱤᱱ ᱱᱚᱰᱮ ᱧᱮᱞ ᱦᱩᱭᱱᱟ ᱡᱮ ᱯᱩᱭᱥᱟᱹ ᱩᱱᱟᱹᱜ ᱡᱚᱨᱩᱨᱤ ᱵᱟᱹᱱᱩᱜᱼᱟ, ᱡᱟᱦᱟᱸ ᱛᱤᱱᱟᱹᱜ ᱱᱚᱣᱟ ᱵᱤᱥᱚᱭ ᱟᱢ ᱡᱟᱦᱟᱱᱟᱜ ᱵᱤᱥᱚᱭ ᱱᱟᱦᱟᱜ ᱠᱟᱱᱟ, ᱚᱱᱟ ᱡᱚᱛᱚ ᱦᱚᱲ ᱴᱷᱮᱱᱮᱢ ᱛᱤᱭᱟᱹᱜ, ᱢᱟᱱᱮ ᱤᱫᱤ ᱥᱮᱴᱮᱨ ᱫᱟᱲᱮᱭᱟᱜᱼᱟ ᱱᱚᱣᱟᱛᱮ᱾ ᱮᱱᱠᱷᱟᱱ ᱱᱚᱣᱟ ᱞᱮ ᱧᱮᱞ ᱠᱮᱫ ᱛᱮ ᱱᱤᱛᱚᱝ ᱫᱚ ᱟᱞᱮ ᱴᱳᱴᱟᱞᱤ ᱜᱮ ᱱᱟᱦᱟᱜ ᱡᱟᱦᱟᱸ ᱜᱮ ᱴᱤᱢ ᱢᱮᱱᱟᱜ ᱞᱮ, ᱢᱟᱱᱮ ᱯᱩᱨᱟᱹ ᱴᱤᱢ ᱜᱮ ᱱᱚᱰᱮ ᱱᱚᱣᱟᱛᱮ ᱟᱞᱮᱭᱟᱜ ᱟᱡᱤᱵᱤᱠᱟ ᱦᱚᱸ ᱢᱚᱴᱟᱢᱩᱴᱤ ᱪᱟᱞᱟᱜ ᱠᱟᱱᱟ᱾ ᱟᱨ ᱱᱤᱛᱚᱝ ᱫᱚ ᱢᱟᱱᱮ ᱪᱟᱥ ᱪᱮᱛᱟᱱ ᱨᱮᱜᱮ ᱞᱮ ᱠᱚᱱᱥᱮᱱᱴᱨᱮᱴ ᱮᱜᱼᱟ᱾ ᱟᱨ ᱢᱟᱱᱮ ᱡᱟᱦᱟᱸ ᱜᱮ ᱢᱟᱱᱮ ᱧᱮᱞᱟ ᱟᱢ ᱡᱟᱦᱟᱸ ᱡᱟᱭᱜᱟ ᱨᱮᱜᱮ ᱞᱮ ᱫᱟᱬᱟᱱ ᱠᱟᱱᱟ, ᱡᱚᱛᱚ ᱨᱮᱜᱮ ᱮᱠ ᱮᱠᱴᱩ ᱵᱤᱥᱚᱭ ᱞᱮ ᱧᱟᱢᱮᱜᱼᱟ᱾ ᱟᱨ ᱟᱵᱚᱨᱮᱱ ᱦᱚᱲ ᱠᱚ ᱛᱩᱞᱩᱡ ᱛᱮ ᱪᱮᱫ ᱠᱚ ᱟᱱᱟᱴ ᱠᱚ ᱯᱟᱲᱟᱜ ᱠᱟᱱᱟ᱾ ᱮᱱᱠᱷᱟᱱ ᱟᱢ ᱪᱟᱞᱟᱣ ᱠᱟᱛᱮ ᱢᱤᱫᱴᱟᱝ ᱡᱷᱟᱱᱰᱟ ᱜᱚᱜ ᱠᱟᱛᱮ ᱢᱤᱫᱴᱟᱝ ᱯᱚᱞᱤᱴᱤᱠᱟᱞ ᱯᱟᱨᱴᱤ ᱥᱟᱞᱟᱜ ᱤᱱᱠᱤᱞᱟᱵᱽ ᱡᱤᱱᱫᱟᱵᱟᱫᱽ ᱢᱮᱱ ᱞᱮᱠᱷᱟᱱ ᱛᱚ ᱵᱟᱭ ᱜᱟᱱᱚᱜᱼᱟ᱾ ᱛᱤᱱᱟᱹᱜ ᱮᱢ ᱞᱟᱹᱲᱦᱟᱹᱭᱟ? ᱛᱚ ᱚᱱᱟ ᱞᱟᱹᱲᱦᱟᱹᱭ ᱥᱩᱢᱩᱝ ᱛᱮ ᱵᱟᱝ, ᱱᱚᱣᱟ ᱨᱮ ᱯᱚᱞᱤᱴᱤᱠᱟᱞ ᱦᱚᱲᱟᱜ ᱵᱮᱱᱤᱯᱷᱤᱴ ᱰᱷᱮᱨ ᱦᱩᱭᱩᱜ ᱠᱟᱱᱟ᱾ ᱦᱳᱭ᱾ ᱟᱨ ᱱᱚᱨᱢᱟᱞᱤ ᱦᱚᱲ ᱡᱩᱫᱤ ᱢᱤᱫᱴᱟᱝ ᱵᱩᱡᱷᱟᱹᱣ ᱨᱮᱭᱟᱜ ᱢᱮᱱᱟᱜᱼᱟ, ᱮᱱᱠᱷᱟᱱ ᱫᱚ ᱢᱤᱫᱴᱟᱝ ᱥᱟᱭᱤᱰ ᱦᱟᱛᱟᱣ ᱦᱩᱭᱩᱜᱼᱟ᱾ ᱮᱱᱠᱷᱟᱱ ᱥᱮᱱ ᱠᱟᱛᱮ ᱵᱷᱟᱥᱚᱱ ᱛᱮ ᱛᱤᱱᱟᱹᱜ ᱦᱚᱲ ᱵᱟᱝ ᱠᱚ ᱟᱸᱡᱚᱢᱟ, ᱚᱱᱟ ᱠᱷᱚᱱ ᱵᱤᱥᱛᱤ ᱫᱚ ᱦᱚᱲ ᱢᱟᱱᱮ ᱱᱚᱣᱟ ᱫᱚ ᱮᱠᱴᱩ ᱛᱟᱹᱨᱤᱠᱟ ᱠᱟᱱᱟ, ᱢᱟᱱᱮ ᱯᱨᱮᱡᱮᱱᱴ ᱟᱠᱚᱣᱟᱢ ᱟᱠᱚ ᱛᱟᱞᱟᱨᱮ, ᱢᱟᱱᱮ ᱞᱟᱸᱫᱟ ᱞᱟᱸᱫᱟ ᱛᱮ, ᱠᱟᱛᱷᱟ ᱠᱟᱛᱷᱟ ᱛᱮ, ᱜᱟᱯᱟᱞᱢᱟᱨᱟᱣ ᱛᱮ, ᱠᱟᱹᱦᱱᱤ ᱞᱮᱠᱟᱛᱮᱢ ᱩᱫᱩᱜᱟᱫ ᱠᱚᱣᱟ, ᱟᱫᱚ ᱦᱚᱲ ᱟᱹᱰᱤ ᱪᱟᱸᱰᱮ ᱠᱚ ᱮᱠᱥᱮᱯᱴᱟ᱾ ᱚᱱᱟ ᱠᱷᱟᱹᱛᱤᱨ ᱛᱮᱜᱮ ᱱᱟᱜ ᱟᱞᱮ ᱫᱚ, ᱢᱟᱱᱮ ᱱᱚᱣᱟ ᱢᱟᱱᱮ ᱟᱹᱞᱤᱧ ᱫᱚ ᱠᱷᱟᱥ ᱠᱟᱛᱮ ᱚᱱᱟ ᱞᱟᱹᱜᱤᱫ ᱛᱮᱜᱮ ᱱᱟᱜ ᱱᱚᱣᱟ ᱞᱟᱭᱤᱱ ᱫᱚ ᱦᱮᱡ ᱦᱩᱭᱱᱟ᱾ ᱦᱮᱸ, ᱟᱨ ᱡᱟᱹᱥᱛᱤ ᱠᱟᱭ ᱜᱮ ᱪᱮᱫᱟᱜ ᱪᱮ ᱱᱚᱣᱟ ᱥᱟᱱᱛᱟᱞ ᱥᱚᱢᱟᱡᱽ ᱨᱮᱫᱚ ᱱᱚᱝᱠᱟ ᱵᱚᱱ ᱢᱮᱱ ᱠᱮᱭᱟ ᱡᱮ ᱱᱚᱣᱟ ᱱᱟᱴᱚᱠ ᱫᱚ ᱢᱤᱫᱴᱮᱡ ᱪᱮᱫ ᱠᱟᱱᱟ? ᱱᱟᱴᱚᱠ ᱫᱚ ᱢᱤᱫᱴᱮᱡ, ᱫᱤᱠᱩ ᱵᱷᱟᱥᱟ ᱛᱮᱧ ᱨᱚᱲᱮᱫᱼᱟ, ᱱᱟᱴᱚᱠ ᱫᱚ ᱦᱚᱲ ᱛᱮ ᱠᱷᱟᱱ ᱫᱚ ᱪᱮᱫ ᱵᱚᱱ ᱢᱮᱱ ᱠᱮᱭᱟ ᱱᱚᱣᱟ ᱰᱨᱟᱢᱟ ᱫᱚ? ᱢᱟᱱᱮ ᱥᱟᱶᱛᱟ ᱨᱮᱭᱟᱜ ᱟᱹᱨᱥᱤ ᱠᱟᱱᱟ᱾ ᱦᱮᱸ ᱥᱮ, ᱜᱟᱭᱟᱱ ᱫᱚ᱾ ᱦᱚᱸ, ᱜᱟᱭᱟᱱ, ᱦᱮᱸ, ᱜᱟᱭᱟᱱ ᱠᱚ ᱢᱮᱛᱟᱜᱼᱟ ᱱᱚᱣᱟ ᱰᱨᱟᱢᱟ ᱫᱚ, ᱦᱳᱭ, ᱦᱳᱭ, ᱜᱟᱭᱟᱱ᱾ ᱦᱚᱸ, ᱜᱟᱭᱟᱱ ᱠᱚ ᱢᱮᱛᱟᱜᱼᱟ᱾ ᱟᱨ ᱱᱚᱣᱟ ᱜᱟᱭᱟᱱ ᱟᱨ ᱚᱠᱟᱴᱟᱜ ᱚᱯᱮᱨᱟ, ᱚᱱᱟ ᱫᱚ ᱟᱹᱰᱤ ᱡᱩᱫᱟᱹ ᱜᱮᱭᱟ᱾ ᱪᱮᱫᱟᱜ ᱪᱚᱝ ᱚᱯᱮᱨᱟ ᱨᱮᱫᱚ ᱟᱵᱚ ᱫᱚ ᱠᱷᱟᱹᱞᱤ ᱮᱱᱴᱟᱨᱴᱮᱱᱢᱮᱱᱴ ᱵᱚᱱ ᱠᱷᱚᱡᱚᱜᱼᱟ, ᱡᱟᱛᱮ ᱟᱹᱰᱤ ᱤᱱᱴᱟᱨᱮᱥᱴᱤᱝ ᱦᱩᱭᱩᱜ, ᱟᱨ ᱠᱷᱟᱡ ᱫᱚ ᱦᱚᱲ ᱵᱟᱠᱚ ᱠᱩᱥᱤᱭᱟᱜᱼᱟ᱾ ᱟᱨ ᱚᱯᱮᱨᱟ ᱨᱮᱫᱚ ᱪᱮᱫ, ᱠᱷᱟᱹᱞᱤ ᱟᱵᱚ ᱡᱟᱹᱛ ᱜᱮᱵᱚᱱ ᱪᱟᱞᱟᱜᱼᱟ, ᱠᱷᱟᱹᱞᱤ ᱟᱵᱚ ᱥᱟᱱᱛᱟᱞ ᱜᱮᱵᱚᱱ ᱪᱟᱞᱟᱜᱼᱟ ᱚᱸᱰᱮ ᱫᱚ, ᱚᱸᱰᱮ ᱫᱚ ᱪᱮᱫ ᱤᱱᱴᱟᱨᱮᱥᱴ ᱞᱟᱹᱜᱤᱫ ᱵᱚᱱ ᱪᱟᱞᱟᱜᱼᱟ᱾ ᱠᱤᱱᱛᱩ ᱱᱚᱝᱠᱟᱱ ᱚᱠᱟᱴᱟᱜ ᱫᱚ ᱜᱟᱭᱟᱱ ᱠᱚ ᱢᱮᱛᱟᱜ ᱠᱟᱱ, ᱱᱚᱣᱟ ᱫᱚ ᱞᱟᱹᱴᱩ ᱞᱟᱹᱴᱩ ᱦᱚᱲ ᱦᱚᱸᱠᱚ ᱧᱮᱞᱟ, ᱡᱚᱛᱚ ᱡᱟᱹᱛ ᱨᱮᱱ ᱜᱮᱠᱚ ᱧᱮᱞᱟ᱾ ᱚᱱᱟ ᱛᱮᱜᱮ ᱱᱚᱣᱟ ᱚᱠᱟᱴᱟᱜ ᱫᱟᱫᱟᱭ ᱞᱟᱹᱭ ᱠᱮᱫ ᱡᱮ ᱟᱵᱚᱣᱟᱜ ᱚᱠᱟᱴᱟᱜ ᱢᱮᱥᱮᱡᱽ ᱮᱢ ᱜᱚᱴᱟᱣ ᱟᱠᱟᱫ, ᱱᱚᱣᱟ ᱫᱚ ᱥᱟᱱᱟᱢ ᱫᱩᱱᱤᱭᱟᱹ ᱨᱮᱱ ᱦᱚᱲ ᱱᱚᱣᱟ ᱥᱮᱫ ᱛᱮ ᱢᱮᱥᱮᱡᱽ ᱵᱚᱱ ᱮᱢ ᱫᱟᱲᱮᱭᱟᱠᱚᱣᱟ᱾ ᱟᱨ ᱱᱚᱣᱟ ᱨᱮ ᱟᱞᱮ ᱥᱟᱠᱥᱮᱥ ᱦᱚᱸᱞᱮ ᱥᱟᱠᱥᱮᱥ ᱟᱠᱟᱱᱟ᱾ ᱡᱟᱦᱟᱸ ᱞᱮᱠᱟ ᱢᱤᱫᱴᱟᱝ ᱵᱤᱥᱛᱷᱟᱯᱚᱱ ᱨᱮᱭᱟᱜ ᱢᱩᱫᱽᱫᱟ ᱤᱫᱤ ᱠᱟᱛᱮ ᱪᱮᱫ ᱞᱮᱠᱟᱛᱮ, ᱢᱟᱱᱮ, ᱟᱹᱰᱤ ᱚᱞᱵᱚᱛ ᱛᱮ ᱟᱹᱫᱤᱵᱟᱹᱥᱤ ᱪᱮᱫ ᱞᱮᱠᱟ ᱠᱚ ᱵᱤᱥᱛᱷᱟᱯᱚᱱᱚᱜ ᱠᱟᱱᱟ᱾ ᱟᱫᱚ ᱚᱱᱟ ᱤᱫᱤ ᱠᱟᱛᱮ ᱢᱤᱫᱴᱟᱝ ᱤᱭᱟᱹ ᱛᱟᱦᱮᱸ ᱠᱟᱱᱟ, ᱱᱟᱴᱚᱠ ᱢᱮᱱᱟᱜ ᱟᱠᱟᱫᱟ, ᱯᱷᱮᱵᱤᱠᱚᱞ᱾ ᱯᱷᱮᱵᱤᱠᱚᱞ ᱱᱟᱴᱚᱠ ᱚᱱᱠᱟᱱᱟ, ᱡᱟᱦᱟᱸᱭ ᱦᱚᱲ ᱜᱮ ᱟᱫᱚ ᱯᱷᱮᱵᱤᱠᱚᱞ ᱧᱩᱛᱩᱢ ᱟᱸᱡᱚᱢ ᱞᱮᱠᱷᱟᱱ ᱜᱮ ᱞᱟᱴᱷᱟᱜ ᱞᱮᱠᱟᱱ ᱡᱤᱱᱤᱥ ᱵᱩᱡᱷᱟᱹᱣ ᱧᱟᱢᱚᱜᱼᱟ᱾ ᱟᱫᱚ ᱚᱱᱟ ᱱᱟᱴᱚᱠ, ᱢᱟᱱᱮ, ᱱᱮᱥᱱᱟᱞ ᱞᱮᱵᱮᱞ ᱨᱮ ᱢᱮᱱᱠᱷᱟᱱ ᱫᱚ ᱯᱨᱚᱛᱮᱠ ᱡᱟᱭᱜᱟ ᱨᱮᱞᱮ ᱫᱮᱠᱷᱟᱣ ᱟᱠᱟᱫᱼᱟ᱾ ᱟᱨ ᱡᱚᱠᱷᱚᱱ ᱫᱤᱞᱞᱤ ᱨᱮᱞᱮ ᱩᱫᱩᱜ ᱠᱮᱜᱼᱟ, ᱩᱱ ᱡᱚᱦᱚᱜ ᱮᱱᱟᱝ ᱡᱷᱟᱲᱠᱷᱚᱸᱰ ᱨᱮᱱ ᱟᱞᱮ ᱨᱮᱱ ᱯᱚᱞᱤᱴᱤᱠᱮᱞ ᱯᱟᱨᱴᱤ ᱮᱵᱷᱮᱱ ᱮᱱᱟᱭ᱾ ᱟᱨ ᱩᱱᱠᱩ, ᱢᱟᱱᱮ, ᱟᱞᱮᱭᱟᱜ ᱚᱱᱟ CNT ᱪᱮ SPT ᱣᱟᱞᱟ ᱦᱟᱥᱟ ᱠᱟᱱᱟ, ᱚᱱᱟ ᱤᱫᱤ ᱠᱟᱛᱮ ᱜᱟᱯᱟᱞᱢᱟᱨᱟᱣ ᱠᱚ ᱮᱦᱚᱵ ᱠᱮᱜᱼᱟ᱾ ᱦᱮᱸ, ᱟᱨ, ᱢᱟᱱᱮ, ᱟᱹᱰᱤᱜᱟᱱ ᱱᱤᱛᱚᱝ, ᱢᱟᱱᱮ, ᱵᱤᱥᱛᱷᱟᱯᱚᱱ ᱤᱫᱤ ᱠᱟᱛᱮ ᱨᱳᱠᱛᱷᱟᱢ ᱨᱮᱭᱟᱜ ᱠᱟᱹᱢᱤ ᱦᱚᱸᱠᱚ ᱮᱦᱚᱵ ᱟᱠᱟᱫᱼᱟ᱾ ᱮᱱᱠᱷᱟᱱ ᱚᱱᱟ ᱛᱮᱦᱚᱸ ᱟᱞᱮ ᱟᱨᱦᱚᱸ ᱞᱮ ᱤᱭᱟᱹᱭᱮᱱᱟ, ᱢᱟᱱᱮ, ᱢᱚᱱᱮ ᱞᱮ ᱤᱭᱟᱹ ᱠᱮᱜᱼᱟ ᱠᱤ ᱵᱟᱝᱟ, ᱱᱚᱣᱟ ᱜᱮ ᱟᱨᱦᱚᱸ ᱵᱮᱥᱤᱠ ᱢᱩᱫᱽᱫᱟ ᱠᱟᱱᱟ, ᱠᱤ ᱱᱚᱣᱟ ᱛᱮᱜᱮ ᱢᱩᱫᱽᱫᱟ ᱵᱚᱱ ᱨᱟᱠᱟᱵ ᱠᱷᱟᱱ ᱟᱨᱦᱚᱸ ᱢᱚᱡᱚᱜᱼᱟ᱾ ᱟᱨ ᱯᱚᱞᱤᱴᱤᱠᱮᱞ ᱯᱟᱨᱴᱤ ᱤᱱᱴᱟᱨᱮᱥᱴ ᱠᱚ ᱦᱟᱛᱟᱣᱟ, ᱟᱨ ᱡᱟᱦᱟᱸ ᱨᱮ ᱟᱯᱱᱟᱨ ᱵᱷᱟᱥᱚᱱ ᱢᱮᱥᱮ, ᱩᱱᱤ ᱦᱮᱡ ᱜᱮ ᱵᱟᱭ ᱦᱤᱡᱩᱜᱼᱟ᱾ ᱵᱷᱟᱥᱚᱱ ᱠᱷᱚᱱ ᱫᱚ ᱡᱟᱹᱥᱛᱤ ᱚᱠᱟᱴᱟᱜ ᱫᱚ ᱱᱚᱣᱟ ᱮᱠᱥᱚᱱ ᱛᱮᱜᱮ ᱵᱚᱱ ᱩᱫᱩᱜ ᱞᱮᱠᱷᱟᱡ, ᱱᱚᱣᱟ ᱫᱚ ᱡᱟᱹᱥᱛᱤ ᱮᱱᱴᱟᱨᱴᱮᱱᱢᱮᱱᱴ ᱦᱩᱭᱩᱜᱼᱟ, ᱟᱨ ᱱᱚᱣᱟ ᱥᱮᱫ ᱛᱮᱜᱮ ᱡᱟᱹᱥᱛᱤ ᱦᱚᱲ ᱦᱚᱸ ᱥᱤᱠᱷᱟᱹᱣᱱᱟ ᱠᱚ ᱧᱮᱞᱟ᱾ ᱪᱮᱫ ᱞᱮᱠᱟ ᱡᱩᱫᱤ ᱢᱤᱫᱴᱮᱱ ᱢᱟᱦᱟᱥᱚᱭ ᱡᱩᱫᱤ ᱪᱷᱟᱛᱨᱚᱭ ᱵᱩᱡᱷᱟᱹᱣ ᱠᱚ ᱠᱷᱟᱱ, ᱠᱷᱟᱹᱞᱤ ᱞᱮᱠᱪᱟᱨ ᱞᱮᱠᱷᱟᱡ ᱵᱟᱝ ᱦᱩᱭᱩᱜᱼᱟ᱾ ᱯᱨᱮᱠᱴᱤᱠᱮᱞ ᱚᱠᱟᱴᱟᱜ ᱟᱨ ᱢᱤᱫᱴᱮᱡ ᱡᱩᱫᱤ ᱠᱟᱹᱦᱱᱤ ᱢᱤᱫᱴᱮᱡ ᱞᱟᱹᱭ ᱞᱮᱠᱷᱟᱡ, ᱚᱱᱟ ᱥᱮᱫ ᱛᱮᱜᱮ ᱡᱟᱹᱥᱛᱤ ᱢᱚᱡᱽ ᱠᱚ ᱵᱩᱡᱷᱟᱹᱣᱟ᱾ ᱟᱫᱚ ᱟᱪᱪᱷᱟ, ᱱᱩᱭᱴᱟᱜ ᱫᱟᱫᱟ ᱵᱚᱱ ᱠᱩᱞᱤ ᱠᱟᱭ ᱞᱟᱹᱜᱤᱫ, ᱛᱤᱱᱟᱹᱜ ᱵᱚᱪᱷᱚᱨ ᱦᱩᱭᱱᱟ, ᱢᱟᱱᱮ, ᱱᱚᱣᱟ ᱤᱭᱟᱹ ᱨᱮᱫᱚ? ᱟᱨᱦᱚᱸ ᱫᱚᱦᱲᱟ ᱛᱮ ᱥᱟᱱᱟᱢ ᱠᱚᱜᱮ ᱡᱚᱦᱟᱨ᱾ ᱦᱮᱸ, ᱱᱚᱣᱟ ᱯᱷᱤᱞᱰ ᱨᱮ ᱱᱤᱛᱚᱜ ᱠᱟᱨᱤᱵᱟᱱ 9 ᱥᱟᱞ ᱦᱩᱭᱩᱜ ᱠᱟᱱᱟ ᱤᱧᱟᱹᱜ᱾ ᱟᱫᱚ ᱞᱟᱦᱟᱛᱮ ᱤᱧᱦᱚᱸ ᱟᱵᱚ ᱡᱟᱦᱟᱸ ᱛᱤᱱᱟᱹᱜ ᱜᱮ ᱱᱤᱛᱚᱜ ᱥᱮᱨᱮᱧ ᱠᱚᱨᱮᱱᱟᱜ ᱥᱮ ᱟᱵᱚᱣᱟᱜ ᱡᱟᱦᱟᱸ ᱛᱤᱱᱟᱹᱜ ᱜᱮ ᱠᱟᱞᱪᱟᱨ ᱛᱟᱵᱚᱱ ᱢᱮᱱᱟᱜᱼᱟ, ᱟᱹᱰᱤ ᱠᱩᱥᱤ, ᱟᱹᱰᱤ ᱨᱟᱹᱥᱠᱟᱹ ᱛᱟᱦᱮᱸ ᱠᱟᱱᱟ᱾ ᱟᱫᱚ ᱪᱮᱫᱟᱜ ᱵᱟᱝ ᱱᱤᱛᱚᱜ ᱡᱟᱦᱟᱸ ᱜᱮ ᱚᱱᱟ ᱟᱵᱚᱣᱟᱜ ᱪᱮᱱᱮᱞ ᱢᱟᱫᱽᱫᱷᱚᱢ ᱛᱮ ᱥᱮ ᱠᱮᱥᱮᱴ ᱢᱟᱫᱽᱫᱷᱚᱢ ᱛᱮ ᱤᱱᱟᱹᱠᱷᱟᱱ ᱦᱚᱲ ᱴᱷᱮᱱ ᱟᱯᱱᱟᱨᱟᱜ ᱩᱯᱨᱩᱢ ᱢᱤᱫᱴᱤᱡ ᱵᱮᱱᱟᱣ ᱡᱟᱹᱨᱩᱲ ᱠᱟᱱᱟ᱾ ᱟᱫᱚ ᱚᱱᱟ ᱞᱟᱹᱜᱤᱫ ᱛᱮ ᱞᱟᱦᱟ ᱛᱮᱫᱚ ᱛᱟᱦᱮᱸᱫ ᱮᱞᱵᱟᱢ ᱠᱚ ᱵᱮᱱᱟᱣᱚᱜ ᱠᱟᱱ ᱛᱟᱦᱮᱱᱟ᱾ ᱞᱟᱥᱴ ᱛᱟᱭᱚᱢ ᱛᱮ ᱚᱸᱰᱮ ᱠᱷᱚᱱ ᱧᱮᱞ ᱮᱱᱟ ᱡᱮ ᱛᱷᱤᱭᱮᱴᱟᱨ᱾ ᱦᱳᱭ᱾ ᱛᱷᱤᱭᱮᱴᱟᱨ ᱨᱮ ᱱᱚᱣᱟ ᱡᱤᱱᱤᱥ ᱠᱟᱱᱟ ᱡᱮ ᱡᱟᱦᱟᱸ ᱡᱟᱛᱨᱟ ᱵᱚᱱ ᱢᱮᱱᱫᱟ, ᱡᱟᱛᱨᱟ ᱟᱨ ᱛᱷᱤᱭᱮᱴᱟᱨ ᱫᱚ ᱢᱚᱛᱞᱚᱵ ᱵᱚᱦᱩᱛ ᱟᱞᱟᱜᱽ ᱜᱮᱭᱟ᱾ ᱢᱟᱱᱮ ᱤᱱᱟᱹ ᱡᱤᱱᱤᱥ ᱠᱟᱱ ᱜᱮᱭᱟ, ᱢᱮᱱᱠᱷᱟᱱ ᱫᱚ ᱚᱱᱟ ᱠᱷᱚᱱ ᱫᱚ ᱱᱟᱥᱮᱱᱟᱜ ᱡᱩᱫᱟᱹ ᱜᱮᱭᱟ᱾ ᱟᱫᱚ ᱛᱷᱤᱭᱮᱴᱟᱨ ᱫᱚ ᱪᱤᱠᱟᱹᱜ ᱠᱟᱱᱟ, ᱱᱚᱰᱮ ᱫᱚ ᱟᱹᱰᱤ ᱜᱟᱱ ᱟᱭᱢᱟ ᱞᱮᱠᱟᱱ ᱡᱤᱱᱤᱥ ᱪᱮᱫᱚᱜ ᱨᱮᱭᱟᱜ ᱢᱮᱱᱟᱜᱼᱟ᱾ ᱟᱨ ᱱᱚᱰᱮ ᱪᱮᱫᱚᱜ ᱨᱮᱭᱟᱜ ᱢᱮᱱᱟᱜᱼᱟ, ᱡᱟᱦᱟᱸ ᱛᱤᱱᱟᱹᱜ ᱜᱮ ᱟᱹᱵᱤᱱ ᱵᱤᱱ ᱢᱮᱱ ᱠᱮᱫ ᱞᱮᱠᱟ ᱱᱤᱛᱚᱜ ᱞᱟᱹᱴᱩ ᱞᱟᱹᱴᱩ ᱦᱚᱲ ᱠᱚᱠᱚ ᱧᱮᱞᱟ᱾ ᱟᱨ ᱞᱟᱹᱴᱩ ᱞᱟᱹᱴᱩ ᱦᱚᱲ ᱧᱮᱞ ᱠᱟᱛᱮᱫ, ᱢᱟᱱᱮ, ᱡᱟᱦᱟᱸ ᱯᱷᱤᱞᱢ ᱤᱱᱰᱟᱥᱴᱨᱤ ᱢᱮᱱᱟᱜᱼᱟ, ᱚᱸᱰᱮ ᱠᱚ ᱪᱟᱞᱟᱜᱼᱟ᱾ ᱤᱱᱟᱹᱠᱷᱟᱱ ᱛᱷᱤᱭᱮᱴᱟᱨ ᱨᱮ ᱡᱩᱲᱟᱹᱣ ᱠᱟᱛᱮᱫ ᱫᱚ ᱤᱱᱟᱹ ᱡᱤᱱᱤᱥ ᱢᱮᱱᱟᱜᱼᱟ, ᱫᱚ ᱟᱢ ᱫᱚ ᱟᱭᱢᱟ ᱯᱟᱥᱴᱟ ᱟᱢ ᱴᱷᱮᱱ ᱣᱤᱝᱥ ᱵᱮᱱᱟᱜᱼᱟ᱾ ᱟᱢᱟᱜ ᱪᱟᱞᱟᱜ ᱞᱟᱹᱜᱤᱫ, ᱟᱢᱟᱜ ᱦᱚᱨ ᱧᱟᱢ ᱞᱟᱹᱜᱤᱫ ᱛᱮ, ᱚᱸᱰᱮ ᱯᱷᱤᱞᱢ ᱯᱟᱥᱴᱟ ᱦᱚᱸ, ᱫᱷᱟᱨᱟᱵᱟᱦᱤᱠ ᱯᱟᱥᱴᱟ ᱦᱚᱸ, ᱴᱮᱞᱤᱵᱷᱤᱡᱚᱱ ᱯᱟᱥᱴᱟ ᱦᱚᱸ, ᱚᱱᱛᱮ ᱪᱟᱞᱟᱣ ᱠᱟᱛᱮᱫ ᱟᱢ ᱟᱢᱟᱜ ᱡᱤᱣᱱᱤᱢ, ᱢᱟᱱᱮ, ᱟᱢᱟᱜ ᱤᱭᱟᱹᱢ ᱪᱟᱞᱟᱣ ᱫᱟᱲᱮᱭᱟᱜᱼᱟ᱾ ᱦᱮᱸ ᱥᱮ? ᱟᱨ ᱱᱚᱣᱟ ᱦᱟᱹᱱᱤ ᱫᱟᱫᱟᱭ ᱢᱮᱱ ᱠᱮᱫ ᱞᱮᱠᱟ, ᱱᱚᱣᱟ ᱮᱠᱴᱩ ᱢᱩᱫᱽᱫᱟ ᱠᱟᱱᱟ, ᱟᱨ ᱜᱟᱭᱟᱱ ᱤᱫᱤ ᱠᱟᱛᱮᱫ ᱥᱮ ᱱᱚᱣᱟ ᱛᱷᱤᱭᱮᱴᱟᱨ ᱤᱫᱤ ᱠᱟᱛᱮᱫ ᱟᱢᱟᱜ ᱢᱩᱫᱽᱫᱟ, ᱱᱤᱛᱚᱜ ᱮᱴ ᱯᱨᱮᱡᱮᱱᱴ ᱨᱮᱭᱟᱜ ᱢᱩᱫᱽᱫᱟ, ᱟᱢ ᱚᱠᱟ ᱞᱮᱠᱟᱛᱮ ᱦᱚᱲᱮᱢ ᱵᱩᱡᱷᱟᱹᱣ ᱫᱟᱲᱮᱭᱟᱠᱚᱣᱟ? ᱟᱵᱚ ᱦᱚᱲ ᱮᱴᱟᱜ ᱥᱮᱫ ᱠᱚ ᱜᱚᱛᱚᱜ ᱠᱟᱱᱟ ᱛᱚ, ᱮᱴᱟᱜ ᱥᱮᱫ ᱠᱚ ᱪᱟᱞᱟᱜ ᱠᱟᱱᱟ᱾ ᱤᱱᱟᱹᱠᱷᱟᱱ ᱩᱱᱠᱩ ᱚᱠᱟ ᱞᱮᱠᱟᱛᱮ ᱟᱯᱱᱟᱨᱟᱜ ᱦᱚᱨ ᱫᱤᱥᱟᱹ ᱨᱮᱢ ᱟᱹᱜᱩ ᱫᱟᱲᱮᱭᱟᱭᱟ, ᱟᱯᱱᱟᱨᱟᱜ ᱥᱟᱶᱛᱟ ᱥᱚᱢᱟᱡᱽ ᱚᱠᱟ ᱞᱮᱠᱟᱛᱮ ᱠᱚ ᱵᱩᱡᱷᱟᱹᱣ ᱧᱟᱢ ᱫᱟᱲᱮᱭᱟᱜᱼᱟ? ᱱᱤᱛᱚᱜ ᱱᱚᱝᱠᱟ ᱠᱟᱱᱟ, ᱟᱵᱚ ᱮᱴᱟᱜ ᱦᱚᱲᱟᱜ ᱥᱟᱶᱛᱟ ᱥᱮᱫ ᱜᱮᱵᱚᱱ ᱪᱟᱞᱟᱜ ᱠᱟᱱᱟ, ᱞᱟᱦᱟᱜ ᱠᱟᱱᱟ ᱵᱚᱱ᱾ ᱤᱱᱟᱹᱠᱷᱟᱱ ᱚᱸᱰᱮ ᱟᱵᱚᱣᱟᱜ ᱥᱟᱶᱛᱟ ᱫᱚᱵᱚᱱ ᱵᱟᱹᱜᱤ ᱦᱚᱴᱚᱣᱟᱜ ᱠᱟᱱᱟ᱾ ᱤᱱᱟᱹᱠᱷᱟᱱ ᱱᱚᱣᱟ ᱛᱷᱤᱭᱮᱴᱟᱨ ᱢᱟᱫᱽᱫᱷᱚᱢ ᱛᱮ ᱟᱞᱮᱭᱟᱜ ᱱᱚᱣᱟ ᱜᱮ ᱛᱟᱞᱮ ᱠᱩᱨᱩᱢᱩᱴᱩ ᱢᱮᱱᱟᱜᱼᱟ ᱡᱮ ᱟᱞᱮ ᱡᱟᱦᱟᱸᱭ ᱜᱮ ᱱᱟᱦᱟᱜ ᱰᱟᱭᱨᱮᱠᱴᱚᱨ ᱠᱟᱱᱟᱭ ᱡᱤᱛᱨᱟᱹᱭ ᱦᱟᱸᱥᱫᱟ ᱜᱚᱢᱠᱮ ᱛᱟᱹᱠᱤᱱ ᱦᱚᱸ ᱱᱟᱦᱟᱜ ᱚᱱᱟ ᱛᱟᱹᱠᱤᱱ ᱟᱹᱠᱤᱱᱟᱜ ᱡᱟᱦᱟᱸ ᱠᱩᱠᱢᱩ ᱢᱮᱱᱟᱜᱼᱟ, ᱚᱱᱟ ᱟᱫᱷᱟᱨ ᱛᱮᱜᱮ ᱱᱟᱦᱟᱜ ᱞᱮ ᱪᱟᱞᱟᱜ ᱠᱟᱱᱟ ᱡᱮ ᱟᱵᱚᱨᱮᱱ ᱦᱚᱲ ᱚᱠᱟ ᱞᱮᱠᱟᱛᱮ ᱟᱵᱚᱣᱟᱜ ᱡᱤᱱᱤᱥ ᱠᱚ ᱵᱟᱧᱪᱟᱣ ᱫᱚᱦᱚᱭ ᱢᱟ ᱟᱨ ᱟᱵᱚᱣᱟᱜ ᱞᱮᱠᱟ ᱛᱮᱠᱚ ᱛᱤᱸᱜᱩ ᱠᱮᱴᱮᱡᱚᱜ ᱢᱟ᱾ ᱡᱟᱦᱟᱸ ᱨᱮ ᱡᱮ ᱟᱹᱵᱤᱱ ᱛᱮᱦᱮᱧ ᱟᱞᱮ ᱥᱟᱞᱟᱜ ᱵᱤᱱ ᱧᱟᱯᱟᱢ ᱟᱠᱟᱱᱟ, ᱟᱹᱵᱤᱱ ᱟᱥᱟᱢ ᱫᱤᱥᱚᱢ ᱨᱮᱱ, ᱟᱞᱮ ᱡᱷᱟᱲᱠᱷᱚᱸᱰ ᱫᱤᱥᱚᱢ ᱨᱮᱱ, ᱧᱟᱯᱟᱢ ᱠᱟᱛᱮᱫ ᱟᱵᱚᱣᱟᱜ ᱱᱚᱜᱼᱚ ᱱᱚᱣᱟ ᱢᱤᱫ ᱵᱟᱨ ᱠᱟᱛᱷᱟ ᱵᱚᱱ ᱜᱟᱞᱚᱪ ᱜᱚᱴᱟᱭᱮᱫᱼᱟ, ᱜᱟᱯᱟᱞᱢᱟᱨᱟᱣ ᱠᱟᱱᱟ ᱵᱚᱱ ᱡᱮ ᱟᱯᱮ ᱥᱮᱫᱟᱜ ᱟᱞᱮ ᱥᱮᱫᱟᱜ ᱪᱮᱫ ᱞᱮᱠᱟ ᱵᱮᱵᱚᱥᱛᱷᱟ ᱢᱮᱱᱟᱜᱼᱟ, ᱚᱱᱟ ᱤᱫᱤ ᱠᱟᱛᱮᱫ᱾ ᱤᱱᱟᱹᱠᱷᱟᱱ ᱱᱚᱜᱼᱚ ᱱᱚᱣᱟ ᱢᱤᱫᱴᱤᱡ ᱟᱹᱰᱤ ᱱᱟᱯᱟᱭ ᱵᱩᱡᱷᱟᱹᱣ ᱮᱱᱟ᱾ ᱟᱨ ᱱᱚᱣᱟ ᱮᱞᱵᱟᱢ ᱛᱟᱭᱚᱢ ᱛᱮᱫᱚ ᱱᱩᱠᱩᱣᱟᱜ ᱡᱟᱦᱟᱸ ᱢᱮᱫᱤᱡ ᱟᱨᱴᱤᱥᱴ ᱮᱥᱳᱥᱤᱭᱮᱥᱚᱱ ᱚᱯᱷ ᱴᱨᱟᱭᱵᱟᱞ, ᱱᱩᱠᱩ ᱥᱟᱞᱟᱜ ᱡᱩᱲᱟᱹᱣ ᱠᱟᱛᱮᱫ ᱤᱧᱟᱹᱜ 9 ᱥᱟᱞ ᱦᱩᱭᱩᱜ ᱠᱟᱱᱟ᱾ 9 ᱥᱟᱞ ᱦᱩᱭ ᱠᱟᱛᱮᱫ ᱱᱤᱛᱚᱜ ᱟᱹᱰᱤᱜᱟᱱ ᱪᱮᱫᱚᱜ ᱦᱩᱭᱮᱱᱟ ᱟᱨ ᱱᱤᱛᱚᱜ ᱱᱟᱦᱟᱜ ᱞᱮ ᱪᱮᱫᱚᱜ ᱠᱟᱱ ᱜᱮᱭᱟ᱾ ᱟᱨ ᱱᱚᱣᱟ ᱢᱟᱠᱚ ᱢᱮᱱ ᱟᱠᱟᱫ ᱡᱮ ᱱᱚᱰᱮ ᱫᱚ ᱢᱟᱱᱮ ᱫᱚᱨᱭᱟ ᱞᱮᱠᱟ ᱫᱚᱢᱮ ᱜᱟᱹᱦᱤᱨᱟ, ᱟᱢ ᱡᱟᱦᱟᱸ ᱛᱤᱱᱟᱹᱜ ᱮᱢ ᱯᱟᱭᱨᱟ ᱫᱟᱲᱮᱭᱟᱜᱼᱟ, ᱩᱱᱟᱹᱜ ᱡᱤᱱᱤᱥᱮᱢ ᱧᱟᱢ ᱫᱟᱲᱮᱭᱟᱜᱼᱟ᱾ ᱢᱟᱱᱮ ᱢᱩᱪᱟᱹᱫ ᱜᱮ ᱵᱟᱹᱱᱩᱜ ᱟᱹᱱᱤᱡ ᱚᱱᱟ ᱡᱤᱱᱤᱥ᱾ ᱤᱱᱟᱹᱠᱷᱟᱱ ᱟᱨ ᱡᱟᱦᱟᱸ ᱞᱮᱠᱟ ᱦᱚᱞᱟ ᱟᱹᱵᱤᱱ ᱵᱤᱱ ᱧᱮᱞ ᱠᱮᱫ ᱞᱮᱠᱟ ᱛᱷᱤᱭᱮᱴᱟᱨ, ᱟᱹᱞᱤᱧ ᱯᱟᱞᱮᱱ ᱞᱤᱧ ᱟᱥᱟᱭᱮᱫᱼᱟ, ᱯᱟᱞᱮᱱ ᱛᱷᱤᱭᱮᱴᱟᱨ ᱫᱚ ᱯᱟᱞᱮᱱ ᱱᱤᱭᱟᱹ ᱯᱮᱦᱞᱟ ᱟᱹᱵᱤᱱᱟᱜ ᱡᱤᱵᱚᱱ ᱨᱮ ᱯᱟᱞᱮᱱ ᱥᱟᱱᱛᱟᱲᱟᱜ ᱛᱷᱤᱭᱮᱴᱟᱨ ᱫᱚᱵᱤᱱ ᱧᱮᱞ ᱮᱫᱟ᱾ ᱦᱮᱸ, ᱥᱟᱱᱛᱟᱲᱟᱜ ᱯᱟᱹᱦᱤᱞ, ᱢᱟᱱᱮ ᱮᱴᱟᱜᱟᱜ ᱛᱷᱤᱭᱮᱴᱟᱨ ᱦᱚᱸ ᱩᱱᱟᱹᱜ ᱢᱚᱱ ᱞᱟᱜᱟᱣ ᱠᱟᱛᱮ ᱫᱚ ᱵᱟᱹᱧ ᱧᱮᱞ ᱠᱟᱫᱟ᱾ ᱦᱚᱞᱟ ᱜᱮ ᱯᱟᱹᱦᱤᱞ ᱫᱷᱟᱣ ᱛᱟᱦᱮᱸ ᱠᱟᱱᱟ᱾ ᱟᱨ ᱦᱚᱞᱟᱱᱟᱜ ᱥᱴᱳᱨᱤ ᱢᱟᱱᱮ ᱤᱱᱟᱹᱜ ᱢᱚᱡᱽ ᱛᱟᱦᱮᱸ ᱠᱟᱱᱟ᱾ ᱦᱚᱞᱟ ᱫᱚ ᱡᱩᱜᱤ ᱵᱮᱱᱟᱣ ᱞᱮᱱᱟ᱾ ᱡᱩᱜᱤ ᱫᱚ ᱟᱪᱪᱷᱟ ᱪᱮᱫ ᱞᱮᱠᱟ ᱵᱚᱱ ᱢᱮᱱ ᱠᱮᱭᱟ ᱡᱟᱹᱱᱤᱡ? ᱡᱩᱜᱤ ᱢᱟᱱᱮ